ᱥᱟᱲᱦᱟ ᱥᱮᱞᱮᱫ ᱥᱟᱱᱟᱢ ᱮᱸᱜᱟᱧ ᱠᱚ ᱟᱹᱯᱩᱧ ᱠᱚ ᱡᱚᱦᱟᱨ᱾ ᱤᱧᱟᱹᱜ ᱩᱯᱨᱩᱢ ᱥᱩᱥᱤᱞ ᱢᱩᱨᱢᱩ᱾ ᱤᱧ ᱫᱚ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱵᱟᱸᱠᱷᱮᱲ, ᱡᱟᱦᱟᱸ ᱦᱚᱸᱜᱼᱚᱭ ᱟᱨᱟᱜ ᱠᱟᱹᱞᱤᱛᱮ ᱡᱟᱦᱟᱸ ᱚᱞ ᱟᱠᱟᱱ ᱵᱚᱸᱜᱟ ᱵᱟᱸᱠᱷᱮᱲ, ᱚᱱᱟᱜᱤᱧ ᱞᱟᱹᱭᱮᱫ᱾ ᱡᱟᱱᱛᱟᱲ ᱵᱚᱸᱜᱟ ᱡᱚᱠᱷᱮᱭᱟᱜ᱾ ᱡᱚᱦᱟᱨ ᱜᱚᱸᱥᱟᱭ ᱜᱩᱨᱩ ᱵᱚᱸᱜᱟ, ᱱᱚᱰᱮ ᱰᱮᱥ ᱰᱮᱥ ᱢᱮᱱᱟᱜ ᱟᱠᱟᱫ᱾ ᱱᱮᱱ ᱫᱚ ᱡᱟᱱᱛᱟᱲ ᱧᱩᱛᱩᱢ ᱛᱮ ᱫᱟᱲᱮ ᱞᱮ ᱮᱢᱟᱢ ᱠᱟᱱ, ᱪᱟᱞᱟᱢ ᱠᱟᱱ, ᱥᱩᱠ ᱛᱮ ᱥᱟᱶᱟᱨ ᱛᱮ ᱟᱛᱟᱝ ᱠᱟᱜ ᱛᱮᱞᱟ ᱠᱟᱜ ᱟᱢ᱾ ᱡᱟᱨᱜᱮ ᱫᱟᱜ ᱡᱟᱹᱲᱤ ᱫᱟᱜ ᱠᱚ ᱦᱚᱭ ᱟᱹᱜᱩ ᱪᱟᱯᱮ ᱟᱹᱜᱩᱭᱟᱢ᱾ ᱠᱷᱮᱛ ᱨᱮ ᱠᱷᱤᱨᱟᱹᱭ ᱨᱮ ᱤᱨ ᱟᱞᱮ ᱮᱱ ᱟᱞᱮ, ᱯᱮᱴᱮᱨ ᱟᱞᱚ ᱞᱟᱹᱯᱩᱜ ᱟᱞᱚ, ᱡᱚ ᱜᱮ ᱡᱟᱝ ᱜᱮ ᱥᱟᱦᱟᱨ ᱠᱚᱜ ᱞᱟᱦᱟᱨ ᱠᱚᱜ ᱢᱟ᱾ ᱜᱮᱞᱮ ᱨᱮ ᱵᱤᱞᱤ ᱨᱮ ᱪᱮᱬᱮᱭᱟ ᱠᱚ ᱪᱩᱴᱤᱭᱟ ᱠᱚ ᱦᱚᱛ ᱟᱠᱚ ᱦᱟᱵᱟᱵ ᱟᱠᱚ ᱦᱟᱠ ᱠᱟᱠᱚ ᱫᱟᱢᱟᱱ ᱠᱟᱠᱚᱣᱟᱢ᱾ ᱚᱲᱟᱜ ᱨᱮ ᱵᱷᱩᱞᱟᱹ ᱨᱮ ᱵᱤᱞᱤ ᱵᱟᱲᱮ ᱥᱟᱹᱭᱠᱟᱹ ᱵᱟᱲᱮ ᱛᱚᱵᱮᱫ ᱠᱚᱜ ᱛᱚᱦᱮᱫ ᱠᱚᱜ ᱢᱟ᱾ ᱟᱹᱛᱩ ᱨᱮ ᱢᱟᱦᱲᱟ ᱨᱮ ᱨᱳᱜᱟᱜ ᱵᱤᱜᱤᱱᱟᱜ ᱠᱚ ᱟᱞᱚᱢ ᱞᱟᱜᱟᱣ ᱚᱪᱚ ᱵᱟᱡᱟᱣ ᱚᱪᱚᱭᱟ᱾ ᱵᱟᱹᱭᱨᱤ ᱠᱚ ᱵᱟᱹᱲᱦᱤ ᱠᱚ ᱧᱮᱞ ᱫᱟᱨᱟᱢ ᱧᱮᱫ ᱫᱟᱨᱟᱢ ᱠᱟᱠᱚᱣᱟᱢ᱾ ᱫᱮᱥ ᱨᱮ ᱫᱤᱥᱚᱢ ᱨᱮ ᱥᱩᱠ ᱜᱮ ᱥᱩᱞᱩᱠ ᱜᱮ ᱮᱨ ᱮᱨ ᱠᱟᱜ ᱛᱟᱨᱥᱮ ᱠᱟᱜ ᱟᱢ᱾ ᱡᱤᱣᱤ ᱨᱮ ᱡᱟᱹᱛᱤ ᱨᱮ ᱜᱩᱱ ᱠᱚ ᱵᱤᱨᱫᱟᱹ ᱠᱚ ᱵᱤᱫ ᱠᱟᱜ ᱵᱮᱨᱮᱞ ᱠᱟᱜ ᱟᱢ᱾ ᱡᱚᱦᱟᱨ᱾ ᱵᱚᱸᱜᱟ ᱠᱚᱫᱚ ᱚᱠᱟ ᱵᱩᱨᱩ ᱨᱤᱱᱤᱡ ᱵᱚᱸᱜᱟ ᱵᱚ ᱢᱟᱱᱟᱣ ᱟᱠᱟᱫᱮᱭᱟ? ᱰᱮᱥ ᱰᱮᱥ, ᱚᱸᱰᱮ ᱫᱚ ᱯᱷᱟᱸᱠᱟ ᱢᱮᱱᱟᱜ ᱟᱠᱟᱫ᱾ ᱩᱱᱤ ᱴᱷᱮᱱ ᱫᱚ ᱧᱩᱛᱩᱢ ᱛᱟᱭ ᱛᱚᱨᱟᱜᱼᱟ᱾ ᱚᱱᱟ ᱫᱚ ᱚᱱᱟ ᱵᱩᱨᱩ ᱨᱮᱱᱟᱜ ᱧᱩᱛᱩᱢ ᱛᱚᱨᱟᱜᱼᱟ᱾ ᱚᱱᱟ ᱵᱩᱨᱩ ᱵᱚᱸᱜᱟ ᱨᱮᱱᱟᱜ ᱧᱩᱛᱩᱢ ᱛᱚᱨᱟᱜᱼᱟ, ᱱᱚᱰᱮ ᱢᱮᱱᱟᱜᱼᱟ᱾ ᱚᱱᱟ ᱴᱷᱮᱱ ᱫᱚ ᱚᱱᱟ ᱵᱩᱨᱩ ᱨᱮᱱᱟᱜ ᱧᱩᱛᱩᱢ ᱛᱚᱨᱟᱜᱼᱟ᱾ ᱢᱟ ᱱᱚᱣᱟ ᱯᱟᱹᱨᱥᱤ ᱥᱤᱧ ᱪᱟᱸᱫᱳᱣᱟᱜ ᱱᱚᱜᱼᱚᱭ ᱠᱟᱛᱷᱟ ᱜᱤᱧ ᱯᱨᱚᱪᱟᱨᱮᱫ, ᱚᱞᱪᱤᱠᱤᱛᱮ ᱡᱟᱦᱟᱸ ᱚᱞ ᱟᱠᱟᱫ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱥᱟᱨᱱᱟ ᱫᱷᱚᱨᱚᱢ ᱦᱤᱛᱞᱮ, ᱢᱟᱨᱟᱝ ᱵᱩᱨᱩ ᱦᱤᱨᱤᱞᱮ᱾ ᱯᱟᱹᱨᱥᱤ ᱥᱤᱧ ᱪᱟᱸᱫᱳ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱤᱛᱞᱮ᱾ ᱢᱟ ᱱᱚᱣᱟ ᱡᱮᱜᱮᱛ ᱨᱮ ᱥᱟᱨᱟ ᱯᱟᱥᱱᱟᱣ ᱠᱚᱜ ᱢᱟ, ᱱᱚᱣᱟᱧ ᱯᱨᱚᱪᱟᱨ ᱯᱨᱚᱥᱟᱨᱮᱫ ᱱᱚᱣᱟ ᱳᱭᱮᱥᱴ ᱵᱮᱝᱜᱚᱞ WB ᱠᱷᱚᱱᱟᱜ᱾ ᱤᱧᱜᱮ, ᱤᱧᱟᱹᱜ ᱩᱯᱨᱩᱢ ᱥᱩᱥᱤᱞ ᱢᱩᱨᱢᱩ᱾ ᱢᱟ ᱥᱟᱱᱟᱢ ᱠᱚᱜᱮ ᱡᱟᱦᱟᱸ ᱠᱚᱨᱮᱧ ᱮᱛᱚᱢ ᱠᱚ ᱧᱮᱞ ᱥᱟᱢᱟᱝ ᱯᱟᱪᱷᱮ ᱞᱮᱱᱠᱷᱟᱱ ᱧᱮᱞ ᱥᱚᱡᱷᱮ ᱥᱟᱢᱴᱟᱣ ᱥᱚᱡᱷᱮ ᱛᱟᱵᱚᱱ ᱯᱮ ᱥᱟᱱᱟᱢ ᱮᱸᱜᱟᱧ ᱠᱚ ᱟᱹᱯᱩᱧ ᱠᱚ᱾ ᱫᱚᱦᱲᱟ ᱠᱟᱨᱛᱮ ᱥᱟᱨᱦᱟᱣ ᱥᱮᱞᱮᱫ ᱡᱚᱦᱟᱨ᱾